ᱠᱚᱲᱟ ᱠᱩᱲᱤ ᱠᱚ ᱱᱚᱣᱟ ᱠᱟᱹᱢᱤ ᱚᱠᱟ ᱞᱮᱠᱟ ᱵᱷᱤᱛᱨᱤ ᱛᱮ ᱵᱷᱤᱛᱨᱤ ᱛᱮ ᱯᱟᱥᱱᱟᱣ ᱤᱫᱤ ᱠᱟᱛᱮ ᱟᱞᱮ ᱠᱚᱣᱟᱜ ᱵᱚᱭᱮᱥ ᱠᱚᱦᱚᱸ ᱵᱟᱹᱭ ᱵᱟᱹᱭ ᱛᱮ ᱞᱟᱦᱟ ᱤᱫᱤᱜ ᱠᱟᱱᱟ, ᱥᱮ ᱦᱟᱲᱟᱢ ᱦᱚᱲ ᱠᱚ ᱱᱩᱠᱩ ᱵᱚᱸᱜᱟ ᱦᱚᱲ ᱟᱠᱚ ᱠᱚ ᱩᱢᱩᱞ ᱟᱠᱟᱫ ᱵᱚᱱᱛᱮ ᱛᱮᱦᱮᱧ ᱟᱠᱚᱣᱟᱜ ᱫᱟᱲᱮ ᱛᱮ ᱛᱮᱦᱮᱧ ᱱᱩᱱᱟᱹᱜ ᱵᱚ ᱫᱟᱲᱮᱭᱟᱠᱟᱱᱟ, ᱥᱮ ᱱᱩᱠᱩ ᱵᱚᱸᱜᱟ ᱵᱩᱨᱩ ᱠᱚ ᱩᱢᱩᱞ ᱟᱠᱟᱫ ᱵᱚᱱᱛᱮ ᱱᱤᱱᱟᱹᱜ ᱵᱚ ᱠᱟᱹᱢᱤ ᱠᱮᱜᱼᱟ᱾ ᱱᱚᱜᱼᱚ ᱱᱟ ᱠᱟᱹᱴᱤᱡ ᱵᱮᱥ ᱞᱮᱠᱟ ᱡᱚᱛᱚ ᱠᱚᱲᱟ ᱠᱚ ᱠᱩᱲᱤ ᱠᱚ ᱡᱟᱦᱟᱸᱭ ᱯᱮ ᱦᱮᱡ ᱟᱠᱟᱱᱟ, ᱠᱚᱞᱮᱡᱽ ᱠᱚᱲᱟ ᱠᱩᱲᱤ ᱠᱚ ᱟᱨ ᱡᱩᱣᱟᱹᱱ ᱠᱚᱲᱟ ᱠᱩᱲᱤ ᱠᱚ, ᱚᱠᱛᱚ ᱢᱮᱱᱟᱜ ᱠᱚᱲᱟ ᱠᱩᱲᱤ ᱠᱚ, ᱱᱩᱠᱩ ᱩᱭᱦᱟᱹᱨ ᱞᱮᱜᱟ ᱯᱮ᱾ ᱮᱠᱪᱩᱭᱟᱞᱤ ᱛᱮᱦᱮᱧᱟᱜ ᱨᱮᱞᱤ ᱪᱮᱫ ᱠᱷᱟᱹᱛᱤᱨ ᱦᱩᱭᱮᱱᱟ ᱟᱨ ᱪᱮᱫ ᱞᱮᱠᱟ ᱦᱩᱭᱮᱱᱟ, ᱱᱤᱱᱟᱹᱜ ᱜᱮ ᱨᱤᱭᱟᱞᱟᱭᱤᱡᱽ ᱯᱮ᱾ ᱟᱨ ᱢᱤᱫᱴᱟᱝ ᱠᱟᱛᱷᱟ ᱤᱧ ᱱᱚᱰᱮᱧ ᱫᱚᱦᱚᱭᱮᱫᱼᱟ, ᱫᱤᱠᱩᱣᱟᱜ ᱴᱷᱮᱱ ᱠᱷᱟᱱ ᱩᱱᱟᱹᱜ ᱵᱚᱱ ᱫᱟᱹᱲ ᱥᱩᱨᱩᱜ ᱠᱟᱱᱟ, ᱱᱚᱜᱼᱚᱭ ᱱᱟ ᱫᱟᱨᱟᱭ ᱠᱷᱟᱱ ᱜᱮ ᱜᱟᱯᱟ ᱦᱩᱭᱩᱜ ᱠᱟᱱᱟ ᱨᱟᱛᱷ ᱡᱟᱛᱨᱟ, ᱫᱚᱥᱨᱟ ᱢᱤᱫᱴᱟᱝ ᱵᱟᱦᱩᱲᱟ ᱡᱟᱛᱨᱟ ᱦᱩᱭᱩᱜᱼᱟ᱾ ᱵᱟᱦᱩᱲᱟ ᱡᱟᱛᱨᱟ ᱨᱮ ᱫᱷᱚᱵᱟᱰᱤ ᱟᱨ ᱥᱤᱨᱯᱩᱨ ᱥᱟᱱᱛᱟᱲ ᱨᱮᱱᱟᱜ ᱚᱸᱰᱮ ᱪᱮᱫ ᱠᱚ ᱪᱟᱹᱞᱩᱭᱟ, ᱨᱮᱠᱚᱨᱰ ᱰᱟᱱᱥ ᱪᱮᱫ ᱱᱟᱜ ᱠᱚ ᱪᱟᱹᱞᱩᱭᱟ, ᱵᱩᱡᱷᱟᱹᱣ ᱪᱮ ᱵᱟᱝ ᱜᱮ ᱵᱟᱝ? ᱚᱸᱰᱮ ᱠᱷᱟᱱ ᱜᱮᱛᱚ ᱟᱯᱮ ᱦᱚᱲ ᱜᱮ ᱵᱟᱯᱮ ᱥᱟᱦᱚᱵ ᱠᱟᱱᱟ᱾ ᱦᱮᱸ? ᱚᱸᱰᱮ ᱠᱷᱟᱱ ᱫᱚ ᱠᱚᱲᱟ ᱠᱩᱲᱤ ᱜᱮ ᱵᱟᱯᱮ ᱥᱟᱦᱚᱵ ᱠᱟᱱᱟ᱾ ᱪᱷᱟᱹᱛᱤᱠ ᱛᱟᱞᱟ ᱨᱮᱯᱮ ᱮᱴᱮ ᱮᱴᱮᱜ ᱠᱟᱱᱟ, ᱯᱮᱴᱮ ᱯᱮᱴᱮᱜ ᱠᱟᱱᱟ, ᱪᱮᱫ ᱪᱚᱯᱮ ᱪᱤᱠᱟᱹᱜ ᱠᱟᱱᱟ, ᱚᱸᱰᱮ ᱛᱤᱱᱟᱹᱜ ᱥᱩᱨᱚᱠᱷᱤᱛᱚ ᱯᱮ ᱛᱟᱦᱮᱱ ᱠᱟᱱᱟ, ᱚᱱᱟ ᱯᱮ ᱵᱟᱲᱟᱭᱟ? ᱚᱸᱰᱮᱱᱟᱜ ᱨᱮᱠᱚᱨᱰ ᱤᱧ ᱴᱷᱮᱱ ᱵᱮᱥ ᱞᱮᱠᱟ ᱢᱮᱱᱟᱜᱼᱟ᱾ ᱡᱟᱦᱟᱸ ᱥᱚᱵᱫᱚ ᱪᱮ ᱟᱵᱚ ᱥᱟᱱᱛᱟᱲ ᱥᱚᱢᱟᱡᱽ ᱨᱮ ᱵᱟᱝ ᱦᱩᱭᱩᱜ ᱨᱮᱭᱟᱜ ᱠᱟᱛᱷᱟ, ᱚᱱᱠᱟᱱ ᱠᱮᱥ ᱦᱚᱸ ᱚᱸᱰᱮ ᱦᱩᱭ ᱟᱠᱟᱱᱟ, ᱠᱤᱱᱛᱩ ᱚᱱᱟ ᱠᱚ ᱪᱟᱯᱟᱣ ᱫᱚᱦᱚ ᱟᱠᱟᱫᱼᱟ᱾ ᱟᱵᱚ ᱵᱚᱭᱦᱟ ᱢᱤᱥᱨᱟ ᱪᱮᱛᱟᱱ ᱨᱮ ᱟᱵᱚᱭᱤᱡ ᱦᱚᱲ ᱜᱮ ᱱᱚᱝᱠᱟ ᱵᱟᱹᱲᱤᱡ ᱠᱚ ᱠᱟᱹᱢᱤ ᱠᱟᱱᱟ᱾ ᱤᱱᱟᱹᱠᱷᱟᱱ ᱚᱱᱟᱛᱤᱧ ᱢᱮᱛᱟ ᱯᱮ ᱠᱟᱱᱟ, ᱟᱯᱮᱭᱟᱜ ᱥᱟᱶᱛᱟ ᱠᱷᱚᱡᱽ ᱯᱮ, ᱟᱯᱮᱭᱟᱜ ᱡᱟᱹᱛᱤ ᱫᱷᱚᱨᱚᱢ ᱧᱮᱞ ᱯᱮ, ᱟᱯᱮ ᱚᱠᱟ ᱨᱮᱯᱮ ᱛᱟᱦᱮᱱ ᱠᱷᱟᱱ ᱥᱩᱨᱚᱠᱷᱤᱛᱚ ᱯᱮ ᱛᱟᱦᱮᱱᱟ, ᱟᱯᱮ ᱚᱠᱟ ᱞᱮᱠᱟ ᱨᱮᱯᱮ ᱛᱟᱦᱮᱱ ᱠᱷᱟᱱ ᱫᱚ ᱟᱯᱮ ᱵᱚᱭᱦᱟ ᱢᱤᱥᱨᱟ ᱥᱟᱱᱛᱟᱲ ᱠᱚᱲᱟ ᱠᱩᱲᱤ ᱱᱩᱠᱩ ᱥᱟᱱᱛᱟᱲ ᱢᱤᱥᱨᱟ ᱤᱡᱽᱡᱚᱛ ᱚᱠᱟ ᱞᱮᱠᱟ ᱛᱟᱦᱮᱱᱟ, ᱚᱠᱟ ᱞᱮᱠᱟ ᱵᱟᱧᱪᱟᱜᱼᱟ, ᱠᱚᱢ ᱥᱮ ᱠᱚᱢ ᱡᱩᱣᱟᱹᱱ ᱦᱚᱲᱢᱚ ᱨᱮ ᱢᱟᱭᱟᱢ ᱛᱟᱯᱮ ᱞᱚᱞᱚᱜ ᱨᱮᱭᱟᱜ ᱫᱚᱨᱠᱟᱨ ᱠᱟᱱᱟ᱾ ᱪᱤᱠᱟᱹᱛᱮ ᱟᱯᱮ ᱫᱚᱯᱮ ᱚᱞᱚᱜ ᱠᱚᱲᱟ ᱠᱩᱲᱤ ᱠᱟᱱᱟ ᱪᱮ? ᱛᱚ ᱢᱤᱫ ᱦᱚᱲ ᱡᱩᱫᱤ ᱵᱚᱱ ᱥᱟᱥᱚᱱᱮᱭᱟ ᱢᱮᱱᱠᱷᱟᱱ ᱪᱮᱫ ᱪᱤᱠᱟᱹᱭᱟ? ᱛᱮᱦᱮᱧ ᱡᱩᱫᱤ ᱟᱡ ᱵᱟᱭ ᱜᱚᱲᱚᱣᱟᱫ ᱵᱚᱱᱟ, ᱟᱵᱚ ᱦᱚᱸ ᱵᱟᱵᱚᱱ ᱜᱚᱲᱚᱣᱟᱭᱟ᱾ ᱟᱡ ᱡᱟᱦᱟᱸᱭ ᱠᱚᱨᱟᱣ ᱚᱸᱰᱮ ᱟᱵᱚ ᱵᱟᱵᱚᱱ ᱥᱩᱨᱩᱜᱼᱟ᱾ ᱟᱠᱚ ᱡᱟᱦᱟᱸ ᱨᱮ ᱛᱮᱦᱮᱧ ᱱᱟᱦᱟᱜ ᱠᱚ ᱡᱟᱛᱨᱟᱭᱟ ᱠᱚ, ᱨᱮᱠᱚᱨᱰ ᱰᱟᱱᱥ ᱠᱚ ᱟᱹᱜᱩᱭᱟ, ᱚᱸᱰᱮ ᱟᱞᱚ ᱯᱮ ᱪᱟᱞᱟᱜᱼᱟ ᱥᱮ᱾ ᱟᱵᱚ ᱱᱚᱛᱮᱱᱤᱡ ᱵᱟᱡᱟᱨ ᱥᱮᱱᱤᱡ ᱠᱷᱚᱱ ᱱᱚᱣᱟ ᱯᱟᱦᱴᱟ ᱦᱚᱲ ᱛᱤᱱᱟᱹᱜ ᱠᱚ ᱧᱮᱞᱟ, ᱛᱤᱱᱟᱹᱜ ᱠᱚ ᱡᱟᱛᱨᱟ, ᱧᱮᱞ ᱠᱚᱯᱮ ᱥᱮ᱾ ᱟᱨ ᱟᱵᱚ ᱢᱟ ᱪᱮᱫ, ᱟᱠᱚ ᱢᱮᱱ ᱠᱮᱫ ᱵᱟᱭ ᱢᱮᱱ ᱠᱮᱫ, ᱠᱷᱟᱹᱞᱤ ᱮᱱᱮᱡ ᱥᱮᱨᱮᱧ ᱞᱟᱹᱜᱤᱫ ᱮᱢ ᱞᱟᱦᱟ ᱟᱠᱟᱱᱟ, ᱦᱟᱸᱰᱮ ᱫᱤᱠᱩ ᱪᱮᱛᱟᱱ ᱨᱮ ᱚᱱᱟ ᱠᱟᱹᱨᱤ ᱯᱚᱲᱤᱭᱟ ᱫᱚ ᱯᱩᱨᱟᱹᱢ ᱠᱷᱚᱡ ᱨᱤᱡᱚᱵ ᱪᱟᱵᱟ ᱟᱠᱟᱱᱟ᱾ ᱚᱱᱠᱟ ᱡᱩᱫᱤ ᱠᱚᱨᱟᱣ ᱨᱮᱭᱟᱜ ᱢᱮᱱᱟᱜ ᱠᱷᱟᱱ, ᱱᱚᱜᱼᱚᱭ ᱛᱚ ᱟᱵᱚᱣᱟᱜ ᱟᱠᱷᱲᱟ ᱢᱮᱱᱟᱜᱼᱟ, ᱱᱚᱰᱮ ᱵᱚᱱ ᱠᱚᱨᱟᱣᱟ, ᱟᱵᱚ ᱦᱚᱲ ᱵᱚᱱ ᱛᱟᱦᱮᱸᱭᱟ, ᱟᱵᱚ ᱵᱚᱭᱦᱟ ᱢᱤᱥᱨᱟ ᱥᱮᱯᱴᱤ ᱵᱚᱱ ᱫᱚᱦᱚ ᱫᱟᱲᱮᱭᱟᱠᱚᱣᱟ᱾ ᱴᱷᱤᱠ ᱠᱟᱱᱟ ᱪᱮ ᱵᱟᱹᱲᱤᱡ ᱠᱟᱱᱟ? ᱦᱮᱸ? ᱤᱱᱟᱹᱠᱷᱟᱱ ᱡᱩᱣᱟᱹᱱ ᱠᱚᱲᱟ ᱠᱚᱴᱷᱮᱱ ᱱᱚᱣᱟ ᱵᱚᱞᱚᱜ ᱠᱟᱱᱟ ᱪᱮ ᱵᱟᱝ? ᱦᱮᱸ? ᱟᱯᱮ ᱡᱩᱫᱤ ᱡᱩᱣᱟᱹᱱ ᱠᱷᱮᱨᱣᱟᱲ ᱵᱤᱨ ᱠᱚ, ᱟᱯᱮ ᱡᱩᱫᱤ ᱮᱰᱩᱠᱮᱴᱮᱰ ᱠᱚᱲᱟ ᱠᱚ, ᱱᱚᱣᱟ ᱠᱚᱯᱮ ᱴᱮᱠᱟᱣ ᱫᱟᱨᱟᱢᱟ ᱪᱮ ᱵᱟᱝ? ᱦᱮᱸ? ᱟᱵᱚᱣᱟᱜ ᱥᱮᱱᱴᱟᱨ ᱫᱚ ᱵᱟᱨᱭᱟ᱾ ᱟᱵᱚᱣᱟᱜ ᱥᱮᱱᱴᱟᱨ ᱫᱚ ᱱᱤᱭᱟᱹ ᱵᱷᱤᱛᱤᱨ ᱨᱮ ᱫᱷᱚᱨᱚ ᱟᱵᱚ ᱱᱚᱣᱟ ᱠᱚ ᱤᱭᱟᱹᱭᱟ᱾ ᱤᱱᱟᱹᱠᱷᱟᱱ ᱟᱠᱚ ᱡᱩᱫᱤ ᱛᱮᱦᱮᱧ ᱟᱵᱚ ᱥᱚᱨᱵᱷᱮ ᱠᱟᱛᱮ ᱵᱚᱱ ᱧᱮᱞᱟ, ᱟᱞᱮ ᱱᱚᱝᱠᱟ ᱦᱚᱸ ᱦᱩᱭ ᱟᱠᱟᱱᱟ, ᱦᱚᱞᱟ ᱥᱤᱧᱚᱛ ᱫᱷᱟᱹᱵᱤᱡ ᱦᱚᱸᱞᱮ ᱫᱟᱬᱟ ᱟᱠᱟᱫ᱾ ᱢᱟᱱᱮ ᱛᱮᱦᱮᱧ ᱟᱯᱮ ᱡᱟᱦᱟᱸ ᱛᱤᱱᱟᱹᱜ ᱠᱚᱥᱴᱚ ᱯᱮ ᱵᱩᱡᱷᱟᱹᱣᱟ ᱱᱚᱰᱮ ᱪᱟᱞᱟᱜ ᱞᱟᱹᱜᱤᱫ, ᱡᱩᱫᱤ ᱱᱚᱣᱟ ᱯᱩᱨᱵᱚ ᱠᱷᱚᱱ ᱟᱞᱮ ᱛᱤᱱᱟᱹᱜ ᱞᱮ ᱠᱚᱥᱴᱚ ᱟᱠᱟᱫ, ᱛᱤᱱᱟᱹᱜ ᱠᱚᱥᱴᱚ ᱞᱮ ᱵᱩᱡᱷᱟᱹᱣᱟ, ᱥᱤᱸᱜᱟᱹᱲ ᱫᱷᱟᱹᱵᱤᱡ ᱦᱚᱲᱟᱜ ᱡᱟᱸᱜᱟ ᱞᱟᱛᱟᱨ ᱨᱮ, ᱚᱠᱚᱭᱟᱜ ᱯᱤᱸᱰᱟᱹ ᱞᱟᱛᱟᱨ ᱨᱮ, ᱚᱠᱚᱭ ᱢᱟᱹᱡᱷᱤ ᱵᱟᱵᱟ ᱴᱷᱮᱱ, ᱚᱠᱚᱭ ᱱᱟᱭᱠᱮ ᱵᱟᱵᱟ ᱴᱷᱮᱱ ᱜᱚᱰ ᱡᱚᱦᱟᱨᱚᱜ ᱠᱟᱱᱟᱞᱮ, ᱢᱟ ᱜᱟᱯᱟ ᱞᱮ ᱱᱚᱝᱠᱟᱭᱟ, ᱱᱚᱣᱟ ᱫᱚ ᱟᱢᱟᱜ ᱠᱩᱞᱦᱤ ᱢᱩᱪᱟᱹᱫ ᱨᱮ ᱢᱮᱱᱟᱜᱼᱟ, ᱱᱚᱰᱮ ᱛᱮᱦᱮᱧ ᱫᱟᱜ ᱛᱟᱱᱟ ᱟᱹᱜᱩ ᱠᱟᱜ ᱢᱮ, ᱥᱟᱯᱷᱟ ᱛᱟᱱᱟ ᱥᱟᱯᱷᱟ ᱠᱟᱜ ᱢᱮ ᱢᱮᱱᱛᱮ᱾ ᱟᱹᱰᱤ ᱫᱩᱠ ᱨᱮᱱᱟᱜ ᱠᱟᱛᱷᱟ, ᱩᱱᱠᱩ ᱦᱚᱲ ᱵᱟᱠᱚ ᱥᱩᱨᱩᱜ ᱠᱟᱱᱟ᱾ ᱟᱨ ᱩᱱᱠᱩ ᱦᱚᱲ ᱜᱮ ᱚᱸᱰᱮ ᱠᱚ ᱡᱟᱛᱨᱟᱭᱮᱫ ᱠᱷᱟᱱ ᱟᱵᱚ ᱴᱷᱮᱱᱤᱡ ᱦᱚᱲ ᱜᱮ ᱚᱸᱰᱮ ᱵᱚᱱ ᱰᱷᱟᱞᱟ ᱪᱟᱞᱟᱜ᱾ ᱪᱮᱫ ᱫᱚᱨᱠᱟᱨ ᱠᱟᱱᱟ? ᱚᱱᱟᱛᱤᱧ ᱢᱮᱛᱟ ᱯᱮ ᱠᱟᱱᱟ, ᱤᱧᱟᱹᱜ ᱢᱤᱫᱴᱟᱝ ᱯᱷᱟᱥᱴ ᱠᱟᱛᱷᱟ, ᱫᱤᱠᱩ ᱜᱟᱡᱟᱲ ᱛᱟᱞᱟᱨᱮ ᱡᱟᱦᱟᱸᱭ ᱱᱚᱝᱠᱟᱱᱟᱜ ᱚᱨᱜᱟᱱᱟᱭᱡᱟᱨ ᱢᱮᱱᱟᱜᱼᱟ, ᱩᱱᱤ ᱫᱚ ᱚᱠᱚᱭ ᱦᱚᱸ ᱟᱞᱚᱯᱮ ᱜᱚᱲᱚᱣᱟᱭᱟ᱾ ᱤᱝᱨᱮᱡᱽ ᱫᱚ ᱪᱮᱫ ᱞᱟᱹᱜᱤᱫ ᱮ ᱫᱟᱹᱲ ᱟᱠᱟᱫᱼᱟ? ᱤᱝᱨᱮᱡᱽ ᱵᱟᱠᱚ ᱜᱚᱲᱚᱣᱟᱫᱮ ᱠᱷᱟᱹᱛᱤᱨ ᱮ ᱫᱟᱹᱲ ᱟᱠᱟᱫᱼᱟ᱾ ᱟᱵᱚ ᱡᱩᱫᱤ ᱩᱱᱤ ᱵᱟᱵᱚᱱ ᱜᱚᱲᱚᱣᱟᱭ ᱠᱷᱟᱱ, ᱟᱡ ᱛᱚ ᱟᱵᱚ ᱵᱟᱭ ᱜᱚᱲᱚ ᱟᱵᱚᱱ ᱠᱟᱱᱟ, ᱚᱸᱰᱮ ᱪᱟᱞᱟᱜ ᱫᱚ᱾ ᱮᱸᱰᱮᱠᱷᱟᱱ ᱟᱵᱚ ᱵᱚᱱ ᱪᱟᱞᱟᱜ ᱠᱟᱱᱟ, ᱟᱵᱚ ᱵᱚᱱ ᱴᱤᱠᱤᱴᱮᱜᱼᱟ, ᱟᱵᱚ ᱵᱚᱱ ᱧᱮᱞᱮᱜᱼᱟ, ᱤᱱᱟᱹᱠᱷᱟᱱ ᱠᱚ ᱢᱮᱱᱟ, "ᱮᱠ ᱵᱟᱨ ᱵᱩᱲᱦᱤᱭᱟᱹ ᱡᱟᱛᱨᱟ ᱛᱟᱞᱮ ᱦᱩᱭᱱᱟ, ᱟᱨ ᱯᱷᱟᱱᱴᱟᱥᱴᱤᱠ ᱦᱩᱭᱱᱟ, ᱰᱮᱱᱥᱚᱨ ᱱᱚᱝᱠᱟ ᱠᱚ ᱦᱮᱡ ᱞᱮᱱᱟ, ᱱᱚᱝᱠᱟ ᱠᱚ ᱦᱮᱡ ᱞᱮᱱᱟ", ᱫᱚᱥᱟᱨ ᱨᱮ ᱱᱤᱱᱟᱹᱜ ᱴᱟᱠᱟ ᱞᱟᱵᱷ ᱦᱩᱭᱱᱟ, 15 ᱫᱤᱱ ᱯᱚᱨᱮ ᱠᱷᱟᱱ ᱫᱚ ᱪᱮᱫ ᱠᱚ ᱪᱤᱠᱟᱹᱭᱟ? ᱵᱚᱥ ᱠᱚ ᱨᱤᱡᱟᱨᱵᱷ ᱮᱜᱼᱟ, ᱯᱤᱠᱱᱤᱠ ᱠᱚ ᱪᱟᱞᱟᱜ ᱠᱟᱱᱟ᱾ ᱚᱠᱟ ᱠᱚ ᱪᱟᱞᱟᱜᱼᱟ ᱩᱱᱠᱩ ᱯᱤᱠᱱᱤᱠ ᱵᱟᱲᱟᱭᱟᱯᱮ? ᱱᱚᱰᱮ ᱠᱮᱣᱡᱷᱚᱨ ᱦᱚᱸ ᱵᱟᱠᱚ ᱯᱤᱠᱱᱤᱠᱮᱜᱼᱟ, ᱪᱟᱦᱮ ᱠᱤ ᱦᱟᱱᱮ ᱚᱠᱟ ᱨᱮᱠᱚ ᱯᱤᱠᱱᱤᱠᱮᱜᱼᱟ? ᱵᱷᱤᱢᱠᱩᱸᱰ, ᱢᱚᱭᱩᱨᱵᱷᱚᱸᱡᱽ ᱨᱮᱠᱚ ᱯᱤᱠᱱᱤᱠ᱾ ᱚᱸᱰᱮ ᱫᱚ ᱠᱷᱟᱹᱞᱤ ᱠᱚᱲᱟ ᱠᱩᱲᱤ ᱦᱟᱲᱟᱢ ᱠᱷᱟᱹᱞᱤ ᱜᱚᱴ ᱜᱚᱴ ᱜᱟᱹᱰᱤ ᱛᱮ ᱯᱮᱨᱮᱡ᱾ ᱱᱚᱝᱠᱟ ᱨᱮ ᱛᱟᱵᱚ ᱥᱟᱶᱛᱟ ᱛᱟᱦᱮᱱ᱾ ᱟᱨ ᱠᱚᱲᱟ ᱠᱚ ᱱᱤᱱᱟᱹᱜ ᱤᱧ ᱢᱮᱛᱟ ᱯᱮ ᱠᱟᱱᱟ, ᱡᱟᱦᱟᱸ ᱦᱤᱞᱳᱜ ᱥᱟᱱᱛᱟᱲ ᱠᱚᱣᱟᱜ ᱯᱨᱳᱜᱨᱟᱢ ᱢᱮᱱᱟᱜᱼᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞᱟᱜ ᱯᱨᱳᱜᱨᱟᱢ, ᱵᱟᱠᱷᱟᱡ ᱪᱮ ᱥᱟᱨᱱᱟ ᱫᱷᱚᱨᱚᱢ ᱡᱮᱜᱮᱛ ᱟᱥᱲᱟ ᱯᱨᱳᱜᱨᱟᱢ, ᱟᱨ ᱵᱟᱝᱠᱷᱟᱱ ᱢᱟ ᱯᱤᱲ ᱨᱮᱭᱟᱜ ᱯᱨᱳᱜᱨᱟᱢ ᱛᱟᱦᱮᱱᱟ, ᱤᱱᱟᱹ ᱦᱤᱞᱳᱜ ᱫᱚ ᱦᱩᱭᱮ ᱦᱩᱭᱮ ᱟᱯᱮ ᱚᱱᱟ ᱠᱨᱤᱠᱮᱴ ᱯᱷᱤᱨᱠᱮᱴ ᱯᱷᱩᱴᱵᱚᱞ ᱯᱷᱩᱴᱵᱚᱞ ᱯᱨᱳᱜᱨᱟᱢ ᱠᱚ ᱛᱟᱦᱮᱱᱟ, ᱯᱳᱥᱴᱯᱳᱱ ᱠᱟᱛᱮ ᱟᱯᱮ ᱥᱩᱨ ᱦᱩᱭᱟᱯᱮ᱾ ᱱᱚᱣᱟ ᱨᱮ ᱨᱟᱡᱤ ᱢᱮᱱᱟᱜ ᱯᱮᱭᱟ? ᱦᱚᱸ ᱪᱮ ᱵᱟᱝᱟ? ᱤᱧ ᱢᱟ ᱩᱱᱟᱹᱜ ᱡᱳᱨᱤᱧ ᱨᱚᱲ ᱫᱟᱲᱮᱭᱟᱜ ᱠᱟᱱᱟ, ᱮᱱᱟᱝ ᱠᱷᱚᱱᱤᱧ ᱨᱚᱲᱮᱫᱼᱟ, ᱱᱤᱛᱚᱜ ᱦᱚᱸᱧ ᱨᱚᱲᱮᱫ ᱜᱮᱭᱟ, ᱟᱨ ᱟᱯᱮ ᱱᱩᱱᱟᱹᱜ ᱦᱚᱲ ᱢᱮᱱᱟᱜ ᱯᱮᱭᱟ, ᱡᱩᱣᱟᱹᱱ ᱠᱚᱲᱟ ᱱᱚᱰᱮ ᱦᱚᱸ ᱪᱮ ᱦᱟᱸ ᱦᱚᱸ ᱵᱟᱯᱮ ᱨᱚᱲ ᱫᱟᱲᱮᱭᱟᱜ ᱠᱟᱱᱟ᱾ ᱦᱳᱭ᱾ ᱦᱚᱸ ᱪᱮ ᱵᱟᱝ, ᱡᱳᱨ ᱫᱷᱟᱨᱟ ᱨᱚᱲ ᱯᱮᱥᱮ᱾ ᱦᱳᱭ᱾ ᱦᱩᱭᱩᱜᱼᱟ? ᱦᱳᱭ᱾ ᱡᱩᱣᱟᱹᱱ ᱠᱚᱲᱟ ᱠᱩᱲᱤ ᱠᱚᱯᱮ ᱢᱤᱫ ᱪᱟᱵᱟᱜᱼᱟ? ᱱᱤᱱᱟᱹᱜ ᱩᱭᱦᱟᱹᱨ ᱫᱚᱦᱚ ᱠᱟᱜ ᱯᱮ, ᱛᱮᱦᱮᱧ ᱟᱯᱮ ᱞᱟᱹᱜᱤᱫ ᱞᱮ ᱢᱮᱱᱮᱫ ᱛᱟᱦᱮᱸ ᱠᱟᱱᱟ, we want nation ᱠᱚ, ᱯᱤᱡᱤ ᱠᱷᱚᱱ ᱠᱮᱡᱤ ᱫᱷᱟᱹᱵᱤᱡ, ᱟᱞᱮ ᱫᱚ ᱱᱟᱦᱟᱜ ᱵᱟᱞᱮ ᱯᱟᱲᱦᱟᱜᱼᱟ, ᱟᱯᱮ ᱯᱮ ᱯᱟᱲᱦᱟᱜᱼᱟ, ᱟᱯᱮ ᱜᱤᱫᱽᱨᱟᱹ ᱠᱚ ᱯᱟᱲᱦᱟᱜᱼᱟ᱾ ᱟᱯᱮ ᱞᱟᱹᱜᱤᱫ ᱥᱚ ᱵᱮᱵᱚᱥᱛᱷᱟ ᱞᱟᱹᱜᱤᱫ ᱱᱩᱠᱩ ᱱᱚᱣᱟ ᱜᱟᱶᱛᱟ ᱠᱚᱠᱚ ᱪᱷᱩᱴᱟᱹᱣ ᱟᱠᱟᱱᱟ᱾ ᱟᱨ ᱟᱯᱮ ᱡᱩᱣᱟᱹᱱ ᱠᱚᱲᱟ ᱠᱩᱲᱤ ᱡᱩᱫᱤ ᱰᱤᱡᱮ ᱮᱱᱮᱡ ᱛᱮ, ᱠᱨᱤᱠᱮᱴ ᱮᱱᱮᱡ ᱛᱮ, ᱯᱷᱩᱴᱵᱚᱞ ᱮᱱᱮᱡ ᱛᱮ ᱯᱮ ᱟᱸᱫᱷᱟ ᱪᱟᱵᱟᱜ ᱠᱟᱱᱟ, ᱯᱮ ᱫᱟᱹᱲ ᱵᱟᱲᱟᱭ ᱠᱟᱱᱟ, ᱚᱱᱟ ᱦᱚᱸ ᱮᱱᱮᱡ ᱯᱮ, ᱢᱟᱱᱟ ᱫᱚ ᱵᱟᱝᱟ᱾ ᱞᱤᱢᱤᱴ ᱮᱱᱮᱡ ᱯᱮ, ᱚᱱᱠᱟ ᱯᱮ ᱮᱱᱮᱡ, ᱟᱫᱚ ᱢᱤᱫᱴᱟᱝ ᱠᱨᱤᱠᱮᱴᱚᱨ ᱵᱟᱯᱮ ᱵᱮᱱᱟᱜ ᱠᱟᱱᱟ, ᱮᱠᱵᱟᱨ ᱱᱮᱥᱱᱟᱞ ᱨᱮᱯᱮ ᱮᱱᱮᱡ, ᱢᱤᱫᱴᱤᱡ ᱯᱷᱩᱴᱵᱚᱞ ᱵᱚᱞᱚᱨ ᱵᱟᱯᱮ ᱵᱮᱱᱟᱜ ᱠᱟᱱᱟ, ᱚᱱᱠᱟ ᱦᱟᱱᱟ ᱡᱟᱭᱜᱟ ᱦᱟᱱᱟ ᱯᱨᱳᱜᱨᱟᱢ ᱨᱮᱯᱮ ᱮᱱᱮᱡ᱾ ᱮᱱᱮᱡ ᱫᱚ ᱮᱱᱮᱡ ᱯᱮ, ᱵᱟᱞᱮ ᱢᱟᱱᱟᱭᱮᱫ ᱯᱮᱭᱟ, ᱠᱤᱱᱛᱩ ᱡᱟᱦᱟᱸ ᱛᱤᱨᱮ ᱥᱚᱢᱟᱡᱽ ᱮ ᱠᱷᱚᱡᱚᱜ ᱠᱟᱱᱟ, ᱚᱸᱰᱮ ᱦᱤᱡᱩᱜ ᱯᱮ ᱠᱚᱢ ᱥᱮ ᱠᱚᱢ᱾ ᱟᱯᱮ ᱢᱤᱫᱴᱟᱝ ᱡᱩᱣᱟᱹᱱ ᱠᱩᱲᱤ ᱠᱩᱲᱤ ᱢᱤᱫᱴᱟᱝ ᱠᱚᱲᱟ ᱢᱤᱫᱴᱟᱝ ᱢᱚᱬᱮ ᱜᱚᱴᱮᱡ ᱠᱚᱲᱟᱭ ᱢᱳᱴᱤᱵᱷᱮᱴ ᱫᱟᱲᱮᱭᱟᱜᱼᱟ, ᱢᱤᱫᱴᱟᱝ ᱠᱩᱲᱤ ᱢᱚᱬᱮ ᱜᱚᱴᱮᱡ ᱠᱩᱲᱤ ᱢᱳᱴᱤᱵᱷᱮᱴ ᱫᱟᱲᱮᱭᱟᱜᱼᱟ᱾ ᱚᱱᱟ ᱟᱹᱰᱤ ᱢᱟᱨᱟᱝ ᱠᱟᱛᱷᱟ ᱠᱟᱱᱟ᱾ ᱛᱚ ᱤᱧᱟᱹᱜ ᱱᱤᱱᱟᱹᱜ ᱜᱮ ᱨᱤᱠᱩᱭᱮᱥᱴ, ᱟᱯᱮ ᱨᱤᱭᱮᱞᱟᱭᱤᱡᱽ ᱯᱮ ᱛᱮᱦᱮᱧᱟᱜ ᱪᱮᱫ ᱦᱩᱭᱱᱟ ᱟᱨ ᱟᱜᱟᱢᱤ ᱱᱚᱝᱠᱟ ᱯᱨᱳᱜᱨᱟᱢ ᱫᱚᱦᱚᱜᱼᱟ, 100% ᱥᱚᱦᱚᱢᱚᱛᱚ ᱵᱚ ᱮᱢᱚᱜᱼᱟ ᱪᱮ ᱵᱟᱝᱟ? ᱮᱢᱚᱜ ᱟᱵᱚ ᱛᱚ? ᱴᱷᱤᱠ ᱜᱮᱭᱟ, ᱛᱚᱵᱮ ᱤᱱᱟᱹᱠᱷᱟᱱ ᱵᱚᱱ ᱧᱮᱞᱟ ᱛᱮᱦᱮᱧᱟᱜ ᱦᱩᱞ ᱡᱟᱦᱟᱸ ᱜᱮ ᱦᱩᱭ ᱟᱠᱟᱱᱟ, ᱛᱮᱦᱮᱧ ᱥᱟᱱᱛᱤᱯᱩᱨᱱᱚ ᱦᱩᱭ ᱟᱠᱟᱱᱟ᱾ ᱮᱱᱟᱝ ᱠᱷᱚᱱᱤᱧ ᱢᱮᱱ ᱟᱠᱟᱫ, ᱠᱷᱚᱱᱤ ᱠᱷᱟᱫᱟᱱ ᱡᱚᱛᱚᱣᱟᱜ ᱵᱚᱱᱫ ᱦᱩᱭᱩᱜᱼᱟ᱾ ᱡᱩᱫᱤ ᱥᱚᱨᱠᱟᱨ ᱵᱟᱭ ᱟᱸᱡᱚᱢᱮᱜᱼᱟ, ᱤᱱᱟᱹ ᱦᱤᱞᱳᱜ ᱫᱚ ᱨᱳᱰ ᱠᱞᱳᱡᱽ ᱦᱩᱭᱩᱜᱼᱟ᱾ ᱥᱚᱨᱠᱟᱨ ᱞᱟᱹᱭᱮᱜᱼᱟ, ᱛᱮᱦᱮᱧ ᱵᱟᱞᱮ ᱠᱩᱥᱤᱭᱟᱠᱟᱫ᱾ ᱤᱱᱟᱹ ᱫᱷᱟᱣ ᱥᱟᱱᱛᱤ ᱛᱮᱞᱮ ᱮᱢ ᱠᱟᱜ ᱥᱮ, ᱟᱨ ᱤᱱᱟᱹ ᱦᱤᱞᱳᱜ ᱫᱚ ᱜᱟᱹᱰᱤ ᱢᱚᱴᱚᱨ ᱵᱟᱡᱟᱨ ᱨᱮ ᱯᱩᱨᱟᱹ ᱵᱚᱱᱫ᱾ ᱡᱟᱦᱟᱸ ᱠᱚ ᱥᱞᱳᱜᱟᱱ ᱟᱠᱟᱫ, ᱚᱱᱟ ᱠᱚ ᱠᱟᱹᱢᱤᱭᱟ᱾ ᱩᱱᱫᱤᱱ ᱱᱤᱱᱟᱹᱜ ᱦᱚᱲ ᱛᱮᱠᱚ ᱠᱟᱹᱢᱤᱭᱟ, ᱟᱨᱦᱚᱸ ᱥᱚᱛᱚ ᱦᱚᱲ ᱫᱚᱨᱠᱟᱨ᱾ ᱟᱹᱰᱤ ᱟᱹᱰᱤ ᱥᱟᱨᱦᱟᱣ᱾ ᱡᱟᱦᱟᱸ ᱟᱱᱫᱚᱯᱩᱨ ᱠᱷᱚᱱ ᱠᱚ ᱦᱮᱡ ᱟᱠᱟᱱᱟ, ᱦᱟᱱᱛᱮ ᱠᱷᱚᱱ ᱠᱚ ᱦᱮᱡ ᱟᱠᱟᱱᱟ, ᱚᱱᱟ ᱠᱚ ᱵᱟᱠᱚ ᱦᱮᱡ ᱫᱟᱲᱮᱭᱟᱜᱼᱟ, ᱟᱠᱚ ᱠᱚ ᱦᱤᱡᱩᱜᱼᱟ ᱢᱮᱱᱛᱮ ᱟᱞᱮ ᱜᱮᱞᱮ ᱡᱚᱢ ᱧᱩ ᱨᱮᱭᱟᱜ ᱛᱟᱵᱚᱱ ᱫᱚ